ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮᱱᱟᱜ᱾ ᱵᱞᱚᱜ ᱫᱚ ᱵᱟᱝ ᱠᱟᱱᱟ ᱱᱚᱣᱟ ᱫᱚ ᱱᱟᱜ, ᱢᱮᱱᱫᱚ ᱡᱟᱦᱟᱱᱟᱜ ᱥᱳᱥᱟᱞ ᱢᱤᱰᱤᱭᱟ ᱨᱮᱱᱟᱜ ᱯᱷᱳᱴᱳ ᱟᱨ ᱵᱟᱝ ᱪᱤᱛᱟᱹᱨ ᱨᱮᱱᱟᱜ ᱜᱩᱨᱞᱟᱹ ᱜᱩᱨᱞᱤ ᱠᱟᱱᱟ ᱛᱟᱦᱮᱸᱫ᱾ ᱟᱫᱚ ᱤᱭᱩᱴᱩᱵᱽ ᱨᱮᱦᱚᱸ ᱵᱚᱱ ᱯᱳᱥᱴ ᱞᱟᱜᱼᱟ ᱡᱮ ᱟᱹᱠᱤᱱ ᱜᱮ ᱱᱟᱦᱟᱜ ᱞᱟᱭᱤᱵᱷ ᱨᱮᱵᱚᱱ ᱟᱹᱜᱩ ᱠᱤᱱᱟ ᱵᱷᱤᱰᱤᱭᱳ ᱨᱮ, ᱟᱨ ᱩᱱᱠᱤᱱ ᱥᱟᱞᱟᱜ ᱜᱮᱵᱚᱱ ᱜᱟᱞᱚᱪᱟ ᱪᱮᱫ ᱞᱮᱠᱟ ᱟᱹᱠᱤᱱᱟᱜ ᱡᱟᱦᱟᱸ ᱱᱤᱭᱩᱡᱽ ᱱᱟᱦᱟᱜ ᱦᱩᱞᱟᱹ ᱪᱟᱢᱠᱟᱜ ᱠᱟᱱᱟ ᱛᱟᱦᱮᱸᱫ᱾ ᱛᱚ ᱟᱹᱠᱤᱱ ᱵᱚᱱ ᱟᱹᱜᱩ ᱠᱤᱱᱟ ᱟᱨ ᱟᱹᱠᱤᱱ ᱥᱟᱞᱟᱜ ᱵᱚᱱ ᱨᱚᱯᱚᱲᱟ ᱡᱮ ᱥᱟᱹᱨᱤ ᱪᱮ ᱠᱷᱟᱹᱞᱤ ᱵᱤᱱ ᱵᱟᱡᱟᱣ ᱞᱮᱱᱟ ᱪᱮ ᱪᱮᱫ ᱵᱤᱱ ᱪᱤᱠᱟᱹ ᱞᱮᱱᱟ, ᱛᱤᱱᱟᱹᱜ ᱴᱟᱠᱟ ᱵᱤᱱ ᱮᱲᱮ ᱦᱚᱪᱚᱭᱮᱱᱟ, ᱚᱱᱟ ᱠᱚ ᱱᱟᱜ ᱩᱱᱠᱤᱱ ᱥᱟᱞᱟᱜ ᱜᱮᱵᱚᱱ ᱠᱟᱛᱷᱟᱜᱼᱟ᱾ ᱛᱚᱵᱮ ᱩᱱᱠᱤᱱ ᱵᱚᱭᱦᱟ ᱛᱟᱹᱠᱤᱱ ᱫᱚ ᱱᱟᱜ ᱱᱩᱠᱤᱱ ᱛᱟᱨᱟ, ᱟᱨ ᱟᱹᱵᱤᱱᱟᱜ ᱩᱯᱨᱩᱢ ᱛᱟᱹᱵᱤᱱ ᱞᱟᱹᱭ ᱧᱚᱜ ᱵᱤᱱ᱾ ᱟᱹᱞᱤᱧ ᱧᱩᱛᱩᱢ ᱫᱚ ᱡᱟᱹᱫᱩ ᱥᱚᱨᱮᱱ ᱟᱨ ᱟᱹᱞᱤᱧ ᱫᱚ ᱱᱚᱣᱟ ᱡᱷᱚᱨᱟᱰᱤ ᱨᱮᱞᱤᱧ ᱛᱟᱦᱮᱱᱟ, ᱦᱮᱸ ᱥᱮ᱾ ᱟᱹᱵᱤᱱᱟᱜ ᱡᱟᱦᱟᱱᱟᱜ ᱪᱤᱛᱟᱹᱨ ᱟᱨ ᱚᱱᱟ ᱚᱸᱰᱮ ᱵᱟᱨᱠᱳᱰ ᱛᱟᱦᱮᱸ ᱞᱮᱱᱟ, ᱟᱨ ᱡᱟᱦᱟᱱᱟᱜ ᱟᱨ ᱢᱤᱫᱴᱟᱝ ᱪᱤᱛᱟᱹᱨ ᱛᱟᱦᱮᱸ ᱞᱮᱱᱟ, ᱡᱟᱦᱟᱱᱟᱜ ᱱᱚᱣᱟ ᱰᱤᱥᱯᱞᱮ ᱨᱮᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱠᱤ ᱡᱟᱸᱜᱟ ᱠᱤᱱ ᱵᱟᱡᱟᱣ ᱞᱮᱱᱟ ᱛᱟᱦᱮᱸᱫ ᱟᱨ ᱜᱚᱲᱚ ᱥᱚᱯᱚᱦᱚᱫ ᱵᱤᱱ ᱠᱷᱚᱡᱚᱜ ᱠᱟᱱᱟ ᱛᱟᱦᱮᱸᱫ᱾ ᱟᱫᱚ ᱚᱱᱟ ᱫᱚ ᱛᱤᱱᱟᱹᱜ ᱥᱟᱹᱨᱤ ᱠᱟᱛᱷᱟ ᱠᱟᱱᱟ, ᱠᱷᱟᱹᱞᱤ ᱠᱟᱛᱷᱟ ᱠᱟᱱᱟ ᱛᱟᱦᱮᱸᱫ, ᱡᱮ ᱟᱹᱵᱤᱱ ᱚᱠᱟ ᱠᱚᱨᱮ ᱵᱤᱱ ᱵᱟᱡᱟᱣ ᱞᱮᱱᱟ ᱟᱨ ᱯᱩᱭᱥᱟᱹ ᱜᱚᱲᱚ ᱥᱚᱯᱚᱦᱚᱫ ᱠᱚᱵᱤᱱ ᱫᱚᱨᱠᱟᱨᱚᱜ ᱠᱟᱱᱟ ᱛᱟᱦᱮᱸᱫ, ᱥᱟᱹᱨᱤ ᱪᱮ ᱠᱷᱟᱹᱞᱤ ᱠᱟᱛᱷᱟ ᱠᱟᱱᱟ? ᱟᱹᱞᱤᱧ ᱫᱚ ᱱᱟᱦᱟᱜ ᱚᱠᱟ ᱨᱮᱦᱚᱸ ᱵᱟᱹᱞᱤᱧ ᱵᱟᱡᱟᱣ ᱟᱠᱟᱱᱟ, ᱪᱮ ᱜᱚᱲᱚ ᱥᱚᱯᱚᱦᱚᱫ ᱦᱚᱸ ᱵᱟᱹᱞᱤᱧ ᱧᱟᱢ ᱠᱟᱱᱟ, ᱦᱮᱸ ᱪᱮ᱾ ᱦᱳᱭ᱾ ᱱᱚᱣᱟ ᱠᱚᱫᱚ ᱱᱟᱦᱟᱜ ᱯᱷᱮᱠ ᱱᱤᱭᱩᱡᱽ ᱠᱟᱱᱟ ᱛᱟᱦᱮᱸᱫ᱾ ᱡᱚᱛᱚ ᱯᱷᱮᱠ ᱱᱤᱭᱩᱡᱽ ᱠᱟᱱᱟ᱾ ᱟᱹᱞᱤᱧᱟᱜ ᱦᱳᱣᱟᱴᱥᱚᱯ ᱜᱮᱛᱚ ᱯᱩᱨᱟᱹ ᱠᱚ ᱦᱮᱠ ᱞᱟᱜ ᱛᱟᱦᱮᱸᱫ ᱛᱟᱹᱞᱤᱧ᱾ ᱱᱚᱣᱟ ᱢᱟ ᱱᱟᱜ ᱵᱟᱨ ᱯᱮ ᱫᱤᱱ ᱨᱮᱱᱟᱜ ᱜᱷᱚᱴᱚᱱᱟ ᱠᱟᱱᱟ᱾ ᱟᱫᱚ ᱟᱹᱵᱤᱱ ᱛᱤ ᱨᱮᱵᱤᱱ ᱵᱟᱲᱟᱭ ᱠᱮᱜᱼᱟ, ᱪᱮᱫ ᱞᱮᱠᱟ ᱨᱮᱵᱤᱱ ᱵᱟᱲᱟᱭ ᱠᱮᱜᱼᱟ? ᱟᱹᱞᱤᱧ ᱚᱱᱠᱟ ᱫᱚ ᱢᱟᱱᱮ ᱪᱮᱫ ᱞᱮᱠᱟ, ᱚᱯᱷᱤᱥ ᱠᱚ ᱪᱷᱩᱴᱤ ᱠᱟᱛᱮ ᱱᱟᱜ ᱥᱤᱫᱷᱟᱹ ᱞᱤᱧ ᱪᱟᱞᱟᱣ ᱠᱟᱱᱟ, ᱪᱷᱚᱠᱚ ᱥᱮᱫ ᱞᱤᱧ ᱪᱟᱞᱟᱣ ᱛᱟᱦᱮᱱ᱾ ᱦᱳᱭ᱾ ᱪᱷᱚᱠᱚ ᱥᱮᱫ ᱪᱟᱞᱟᱣ ᱠᱟᱛᱮᱱ ᱟᱫᱚ ᱟᱹᱞᱤᱧᱟᱜ ᱴᱟᱴᱠᱟ ᱱᱚᱝᱠᱟᱭᱮᱱᱟ, ᱢᱟᱱᱮ ᱯᱷᱳᱱ ᱜᱮ ᱵᱟᱭ ᱦᱤᱡᱩᱜ ᱠᱟᱱᱟ, ᱡᱮ ᱯᱷᱳᱱ ᱵᱟᱭ ᱥᱮᱱᱚᱜ ᱠᱟᱱᱟ ᱛᱟᱦᱮᱱ, ᱦᱮᱸ ᱥᱮ᱾ ᱦᱳᱭ᱾ ᱮᱱᱠᱷᱟᱱ ᱟᱹᱞᱤᱧ ᱵᱟᱵᱟ ᱦᱚᱲ ᱞᱤᱧ ᱧᱟᱢ ᱠᱮᱫᱟ ᱚᱱᱛᱮ ᱨᱮ, ᱛᱟᱨᱯᱚᱨᱮ ᱢᱮᱛᱟᱭ ᱠᱟᱱᱟ, "ᱢᱟᱥᱮ ᱦᱚᱴᱥᱯᱚᱴ ᱮᱢ ᱧᱚᱜ ᱟᱹᱧ ᱵᱤᱱ᱾" ᱦᱳᱭ᱾ ᱟᱫᱚ ᱩᱱᱤ ᱦᱚᱸ ᱦᱚᱴᱥᱯᱚᱴ ᱫᱚ ᱠᱚᱭ ᱵᱟᱲᱟ ᱠᱮᱫᱮ, ᱚᱱᱟ ᱴᱳᱴᱟᱞ ᱜᱮ ᱚᱱᱟ ᱦᱚᱸ ᱵᱟᱭ ᱜᱟᱱᱚᱜ ᱠᱟᱱᱟ, ᱦᱮᱸ ᱥᱮ᱾ ᱦᱚᱴᱥᱯᱚᱴ ᱨᱮᱱᱟᱜ ᱵᱟᱭ ᱜᱟᱱᱚᱜ ᱠᱟᱱᱟ᱾ ᱴᱳᱴᱟᱞ ᱜᱮ ᱵᱟᱭ ᱜᱟᱱᱚᱜ ᱠᱟᱱᱟ᱾ ᱛᱟᱨᱯᱚᱨᱮ ᱢᱮᱱᱟ ᱨᱤᱪᱟᱨᱡᱽ ᱟᱹᱧ, ᱨᱤᱪᱟᱨᱡᱽ ᱦᱚᱸ ᱵᱟᱭ ᱜᱟᱱᱚᱜ ᱠᱟᱱᱟ᱾ ᱮᱱᱠᱷᱟᱱ ᱫᱚᱧ ᱵᱤᱰᱟᱹᱣ ᱠᱮᱜᱼᱟ, ᱠᱚᱞ ᱵᱤᱰᱟᱹᱣ ᱤᱧ, ᱠᱚᱞ ᱵᱟᱭ ᱪᱟᱞᱟᱜ ᱠᱟᱱᱟ᱾ ᱟᱹᱵᱤᱱᱟᱜ ᱢᱟᱱᱮ ᱴᱳᱴᱟᱞ ᱠᱚ ᱵᱚᱱᱫ ᱟᱠᱟᱫᱼᱟ ᱥᱤᱢ ᱠᱟᱨᱰ ᱠᱚ, ᱚᱱᱠᱟ ᱠᱮᱜᱼᱟ᱾ ᱟᱵᱚ ᱴᱷᱮᱱ ᱦᱚᱸ ᱛᱟᱦᱮᱸᱫ ᱱᱩᱠᱤᱱ ᱵᱟᱹᱵᱩ ᱠᱚᱲᱟ ᱛᱟᱹᱠᱤᱱᱟᱜ ᱱᱚᱢᱵᱚᱨ ᱛᱟᱦᱮᱸ ᱞᱮᱱᱟ, ᱟᱫᱚ ᱠᱚᱞ ᱮᱫ ᱟᱵᱚ ᱛᱟᱦᱮᱸᱫ, ᱠᱚᱞ ᱜᱮ ᱵᱟᱭ ᱪᱟᱞᱟᱜ ᱠᱟᱱᱟ ᱛᱟᱦᱮᱸᱫ᱾ ᱚᱱᱠᱟᱛᱮ ᱤᱱᱟᱹ ᱠᱟᱥᱴᱚᱢᱟᱨ ᱠᱮᱭᱟᱨ ᱤᱧ ᱯᱷᱳᱱ ᱟᱫᱮᱭᱟ, ᱛᱟᱨᱯᱚᱨ ᱩᱱᱤ ᱞᱟᱹᱭ ᱠᱮᱜᱼᱟ ᱡᱮ ᱟᱢᱟᱜ ᱫᱚᱠᱚ ᱵᱞᱚᱠ ᱟᱠᱟᱫ ᱛᱟᱢᱟ᱾ ᱟᱫᱚᱧ ᱢᱮᱛᱟᱭ ᱠᱟᱱᱟ, ᱱᱚᱣᱟ ᱢᱟ ᱤᱧᱟᱹᱜ 10 ᱵᱚᱪᱷᱚᱨ ᱦᱩᱭᱩᱜ ᱠᱟᱱᱟ ᱱᱚᱣᱟ ᱥᱤᱢ ᱜᱤᱧ ᱤᱭᱩᱡᱮᱜᱼᱟ, ᱦᱳᱭ᱾ ᱪᱮᱫ ᱞᱮᱠᱟᱛᱮ ᱵᱞᱚᱠ ᱮᱱᱟ ᱛᱤᱧ? ᱟᱫᱚ ᱠᱚ ᱢᱮᱱᱟ, ᱱᱚᱣᱟ ᱟᱢᱟᱜ ᱱᱚᱢᱵᱚᱨ ᱛᱮ ᱟᱨ ᱮᱴᱟᱜ ᱦᱚᱲ ᱠᱚ ᱪᱟᱹᱞᱩᱭᱮᱜᱼᱟ᱾ ᱦᱳᱭ᱾ ᱛᱟᱭ ᱟᱪᱪᱷᱟ᱾ ᱱᱤᱛᱚᱜ ᱜᱮ, ᱱᱤᱛᱚᱜ ᱤᱧ ᱠᱤᱪᱷᱩ ᱜᱷᱟᱹᱲᱤᱡ ᱢᱟᱲᱟᱝ ᱨᱤᱧ ᱠᱟᱛᱷᱟᱭᱮᱱᱟ ᱯᱷᱳᱱ ᱛᱮ, ᱦᱳᱭ᱾ ᱟᱨ ᱱᱤᱛᱚᱜ ᱴᱟᱴᱠᱟ ᱚᱱᱠᱟ ᱵᱚᱱᱫ ᱮᱱᱟ ᱠᱤ? ᱚᱱᱠᱟ ᱢᱟ ᱵᱟᱭ ᱵᱚᱱᱫᱚᱜ ᱫᱚᱨᱠᱟᱨ᱾ ᱦᱳᱭ, ᱵᱟᱭ ᱵᱚᱱᱫᱚᱜ ᱫᱚᱨᱠᱟᱨ᱾ ᱟᱫᱚ ᱦᱳᱣᱟᱴᱥᱚᱯ ᱦᱚᱸ ᱛᱟᱵᱮᱱ ᱵᱟᱭ ᱪᱟᱹᱞᱩᱜ ᱠᱟᱱᱟ ᱛᱟᱦᱮᱸᱫ? ᱴᱳᱴᱟᱞ ᱜᱮ ᱵᱟᱝ, ᱦᱳᱣᱟᱴᱥᱚᱯ ᱫᱚ ᱡᱷᱤᱡ ᱜᱮ ᱵᱟᱭ ᱡᱷᱤᱡᱚᱜ ᱠᱟᱱᱟ ᱛᱟᱦᱮᱸᱫ᱾ ᱳᱴᱤᱯᱤ ᱧᱟᱢ ᱠᱟᱱ ᱛᱟᱦᱮᱸᱫ ᱪᱷᱚᱴᱤ ᱱᱚᱢᱵᱚᱨ, ᱦᱮᱸ ᱥᱮ᱾ ᱦᱳᱭ᱾ ᱟᱨ ᱚᱱᱟ ᱳᱴᱤᱯᱤ ᱞᱤᱧ ᱚᱛᱟᱭᱮᱜᱼᱟ, ᱮᱱᱠᱷᱟᱱ ᱟᱹᱞᱤᱧᱟᱜ ᱚᱱᱟ ᱳᱴᱤᱯᱤ ᱫᱚ ᱟᱹᱞᱤᱧ ᱴᱷᱮᱱ ᱫᱚ ᱵᱟᱭ ᱦᱤᱡᱩᱜ ᱠᱟᱱ ᱛᱟᱦᱮᱸᱫ᱾ ᱳᱴᱤᱯᱤ ᱡᱟᱦᱟᱱᱟᱜ ᱥᱠᱮᱢ ᱮᱜᱼᱟᱭ, ᱦᱮᱸ ᱥᱮ, ᱡᱟᱦᱟᱱᱟᱜ ᱠᱚ ᱦᱮᱠ ᱟᱠᱟᱫ ᱛᱟᱹᱞᱤᱧᱟ, ᱦᱳᱭ᱾ ᱩᱱᱠᱩ ᱴᱷᱮᱱ ᱢᱮᱥᱮᱡᱽ ᱫᱚ ᱪᱟᱞᱟᱜ ᱠᱟᱱᱟ᱾ ᱛᱟᱦᱞᱮ ᱟᱹᱵᱤᱱ ᱴᱷᱮᱱ ᱫᱚ ᱥᱤᱢ ᱠᱟᱨᱰ ᱥᱩᱢᱩᱝ ᱜᱮ ᱥᱟᱨᱮᱡ ᱥᱤᱢ ᱠᱟᱨᱰ ᱥᱩᱢᱩᱝ ᱥᱟᱨᱮᱡ ᱟᱠᱟᱱᱟ, ᱦᱳᱭ᱾ ᱟᱹᱵᱤᱱ ᱴᱷᱮᱱ ᱫᱚ ᱪᱮᱫ ᱢᱮᱥᱮᱡᱽ ᱦᱚᱸ ᱵᱟᱭ ᱦᱤᱡᱩᱜ ᱠᱟᱱᱟ, ᱠᱚᱞ ᱦᱚᱸ ᱵᱟᱭ ᱦᱤᱡᱩᱜ ᱠᱟᱱᱟ, ᱪᱮᱫ ᱦᱚᱸ ᱵᱟᱭ ᱦᱤᱡᱩᱜ ᱠᱟᱱᱟ? ᱵᱟᱝ, ᱴᱳᱴᱟᱞᱤ ᱜᱮ ᱵᱟᱝᱟ᱾ ᱟᱫᱚ ᱚᱱᱠᱟᱛᱮ ᱠᱟᱥᱴᱚᱢᱟᱨ ᱠᱮᱭᱟᱨ ᱞᱤᱧ ᱯᱷᱳᱱᱟᱫ ᱛᱟᱭᱟ, ᱟᱫᱚ ᱚᱵᱚᱥᱥᱚ ᱡᱷᱤᱡ ᱫᱚ ᱡᱷᱤᱡ ᱮᱱᱟ, ᱦᱮᱸ ᱪᱮ, ᱠᱚᱞ ᱦᱚᱸ ᱨᱤᱠᱚᱵᱷᱟᱨᱤ ᱨᱩᱣᱟᱹᱲ ᱮᱱᱟ, ᱠᱚᱞ ᱦᱚᱸ ᱦᱮᱡ ᱮᱱᱟ, ᱦᱮᱸ ᱪᱮ᱾ ᱟᱫᱚ ᱠᱚᱞ ᱦᱮᱡ ᱥᱟᱶᱛᱮ ᱡᱟᱦᱟᱸ ᱞᱮᱠᱟ ᱠᱚᱞ ᱦᱮᱡ ᱮᱱᱟ ᱛᱟᱹᱞᱤᱧ, ᱦᱳᱭ᱾ ᱵᱟᱹᱵᱩ ᱜᱤᱫᱽᱨᱟᱹ ᱦᱚᱲᱮ ᱯᱷᱳᱱ ᱠᱮᱜᱼᱟ, ᱫᱟᱫᱟᱭ ᱢᱮᱱᱟ ᱪᱤᱠᱟ ᱟᱠᱟᱱᱟᱢ, ᱚᱱᱠᱟᱧ ᱠᱟᱱᱟᱭ᱾ ᱡᱟᱦᱟᱱᱟᱜ ᱪᱤᱛᱟᱹᱨ ᱛᱟᱦᱮᱸᱫ, ᱦᱩᱞᱟᱹ ᱪᱟᱢᱠᱟ ᱞᱟᱜᱼᱟ ᱡᱮ ᱯᱟᱥᱱᱟᱜ ᱠᱟᱱᱟ ᱛᱟᱦᱮᱸ ᱫᱚ, ᱦᱳᱭ᱾ ᱚᱱᱟ ᱪᱤᱛᱟᱹᱨ ᱨᱮ ᱱᱚᱝᱠᱟᱱ ᱪᱤᱛᱟᱹᱨ ᱠᱟᱱᱟ ᱛᱟᱦᱮᱸᱫ, ᱡᱟᱦᱟᱸ ᱠᱤ ᱡᱚᱛᱚ ᱦᱚᱲ ᱜᱮᱵᱚᱱ ᱵᱤᱥᱣᱟᱥᱚᱜᱼᱟ᱾ ᱦᱳᱭ᱾ ᱡᱟᱦᱟᱸ ᱛᱤᱱᱟᱹᱜ ᱜᱮ ᱱᱩᱠᱤᱱ ᱵᱚᱭᱦᱟ ᱛᱟᱹᱠᱤᱱᱟᱜ ᱠᱚᱱᱴᱟᱠᱴ ᱨᱮᱠᱚ ᱛᱟᱦᱮᱸ ᱞᱮᱱ ᱦᱳᱣᱟᱴᱥᱮᱯ ᱨᱮᱱᱟᱜ, ᱦᱳᱭ᱾ ᱯᱨᱟᱭ ᱡᱚᱛᱚ ᱦᱚᱲ ᱴᱷᱮᱱ ᱚᱱᱟ ᱢᱮᱥᱮᱡᱽ ᱫᱚ ᱪᱟᱞᱟᱣ ᱞᱮᱱᱟ ᱡᱮ ᱱᱩᱠᱤᱱ ᱵᱚᱭᱦᱟ ᱛᱟᱹᱠᱤᱱ ᱫᱚᱠᱤᱱ ᱵᱟᱡᱟᱣ ᱟᱠᱟᱱᱟ᱾ ᱦᱳᱭ᱾ ᱟᱨ ᱦᱮᱞᱯ ᱞᱮᱠᱟ ᱠᱤᱱ ᱠᱷᱚᱡᱚᱜ ᱠᱟᱱᱟ, ᱯᱩᱭᱥᱟᱹ ᱡᱟᱦᱟᱸᱭ ᱜᱮ ᱡᱟᱦᱟᱸ ᱛᱤᱱᱟᱹᱜ ᱵᱚᱱ ᱮᱢ ᱫᱟᱲᱮᱭᱟᱜ ᱠᱟᱱ, ᱚᱱᱠᱟ ᱢᱮᱥᱮᱡᱽ ᱛᱟᱦᱮᱸᱫ ᱪᱟᱞᱟᱣ ᱞᱮᱱᱟ᱾ ᱡᱟᱦᱟᱸ ᱛᱤᱱᱟᱹᱜ ᱠᱚᱱᱴᱟᱠᱴ ᱨᱮ ᱠᱚ ᱛᱟᱦᱮᱸ ᱠᱟᱱᱟ ᱛᱟᱦᱮᱸᱱ, ᱦᱳᱭ᱾ ᱟᱫᱷᱟᱱ ᱢᱟ ᱱᱟᱜ ᱵᱟᱠᱚ ᱯᱷᱳᱱ ᱞᱟᱜᱼᱟ, ᱰᱟᱭᱨᱮᱠᱴ ᱡᱟᱦᱟᱸ ᱞᱮᱠᱟ ᱚᱱᱟ ᱵᱷᱤᱰᱤᱭᱳ ᱠᱚ ᱧᱮᱞ ᱵᱟᱲᱟ ᱠᱟᱛᱮ, ᱵᱟᱝ ᱯᱷᱳᱴᱳ ᱠᱚ ᱧᱮᱞ ᱵᱟᱲᱟ ᱠᱟᱛᱮ ᱠᱚ ᱯᱩᱭᱥᱟᱹ ᱠᱚ ᱵᱷᱮᱡᱟ ᱠᱮᱫ ᱜᱮᱭᱟ᱾ ᱢᱟᱱᱮ ᱚᱱᱠᱟ ᱯᱨᱟᱭ 6-7 ᱡᱚᱱ ᱠᱚ ᱵᱷᱮᱡᱟ ᱠᱮᱫ ᱜᱮᱭᱟ, ᱢᱟᱱᱮ 10-15 ᱦᱟᱡᱟᱨ ᱛᱮᱠᱚ ᱵᱷᱮᱡᱟ ᱠᱮᱫ ᱜᱮᱭᱟ᱾ 2000 ᱠᱷᱚᱱ ᱪᱮᱛᱟᱱ ᱠᱚ ᱵᱷᱮᱡᱟ, ᱚᱸᱰᱮ ᱚᱞᱚᱜ ᱠᱟᱱᱟ ᱛᱟᱨ 2000 ᱠᱷᱚᱱ ᱪᱮᱛᱟᱱ ᱜᱮ ᱠᱷᱚᱡᱚᱜ ᱠᱟᱱᱟ ᱢᱮᱱᱛᱮ᱾ ᱦᱳᱭ᱾ ᱟᱨ ᱱᱩᱱᱟᱹᱜ ᱠᱚ ᱪᱟᱹᱞᱩᱣᱟ ᱩᱱᱠᱩ ᱦᱚᱸ, ᱦᱳᱭ᱾ ᱢᱟᱱᱮ ᱥᱟᱱᱛᱟᱲ ᱛᱮᱠᱚ ᱚᱞ ᱛᱚᱨᱟ ᱟᱠᱟᱜᱼᱟ᱾ ᱦᱳᱭ, ᱮᱟᱭ ᱛᱮᱠᱚ ᱠᱩᱞᱤ ᱠᱮᱫᱮᱭᱟ ᱯᱟᱞᱮᱱ, ᱮᱟᱭ ᱛᱮ ᱢᱤᱫᱴᱤᱡ, ᱚᱱᱟ ᱫᱚ ᱱᱚᱝᱠᱟᱭᱮᱱᱟ, ᱩᱱᱤ ᱵᱟᱹᱨᱭᱟᱹ ᱦᱮᱢᱵᱨᱚᱢ, ᱩᱱᱤ ᱫᱚ ᱢᱮᱥᱮᱡᱽ, ᱢᱟᱱᱮ ᱪᱮᱫ ᱞᱮᱠᱟ, ᱢᱮᱥᱮᱡᱽ ᱠᱮᱜᱼᱟᱭ, "ᱢᱟᱢᱚ, ᱱᱚᱣᱟ ᱢᱟ ᱵᱟᱭ ᱜᱟᱱᱚᱜ, ᱱᱚᱣᱟ ᱢᱟ, ᱦᱳᱭ, ᱟᱹᱵᱤᱱᱟᱜ ᱧᱩᱛᱩᱢ ᱱᱟᱦᱟᱜ ᱵᱟᱭ ᱚᱰᱚᱠᱚᱜ ᱠᱟᱱᱟ᱾ ᱟᱹᱵᱤᱱᱟᱜ ᱧᱩᱛᱩᱢ ᱵᱟᱭ ᱚᱰᱚᱠᱚᱜ ᱠᱟᱱ ᱫᱚ᱾" ᱟᱫᱚ ᱚᱱᱟ ᱮᱟᱭ ᱛᱮ ᱯᱟᱞᱮ ᱠᱩᱞᱤ ᱠᱮᱫᱮᱭᱟ ᱠᱚ, ᱦᱮᱸ᱾ ᱱᱚᱣᱟ ᱮᱟᱭ ᱨᱮᱫᱚ ᱱᱚᱝᱠᱟ ᱠᱚ ᱚᱞ ᱦᱚᱪᱚ ᱟᱠᱟᱫᱼᱟ, "ᱫᱩᱠ ᱵᱮᱲᱟ ᱨᱮ ᱵᱟᱠᱚ ᱜᱚᱲᱚᱣᱟ᱾" ᱦᱳᱭ, ᱦᱳᱭ᱾ ᱮᱱᱠᱷᱟᱱ ᱢᱟ ᱛᱟᱹᱦᱩ ᱯᱮᱲᱟ ᱢᱟᱠᱚ ᱧᱮᱞ ᱵᱟᱲᱟ ᱠᱮᱜᱼᱟ᱾ ᱦᱳᱭ, ᱡᱟᱦᱟᱸ ᱛᱤᱱᱟᱹᱜ ᱠᱚ ᱧᱮᱞ ᱠᱟᱜᱼᱟ, ᱩᱱᱠᱩ ᱠᱚ ᱵᱚᱛᱚᱨᱚᱜ ᱠᱟᱱ ᱜᱮᱭᱟ᱾ ᱦᱮᱸ, ᱩᱱᱠᱩ ᱫᱚ ᱚᱴᱳᱢᱮᱴᱤᱠ ᱯᱩᱭᱥᱟᱹ ᱫᱚᱠᱚ ᱵᱷᱮᱡᱟ ᱠᱟᱜᱼᱟ ᱱᱟ᱾ ᱟᱹᱵᱤᱱᱟᱜ ᱮᱠᱟᱣᱩᱱᱴ ᱢᱟ ᱚᱸᱰᱮ ᱢᱟ ᱵᱟᱭ ᱫᱮᱠᱷᱟᱣᱮᱫ ᱛᱟᱦᱮᱸᱫ᱾ ᱵᱟᱝ᱾ ᱩᱱᱤ ᱡᱟᱦᱟᱸᱭ ᱱᱟᱦᱟᱜ ᱥᱠᱮᱢ ᱞᱟᱜᱼᱟ, ᱩᱱᱤᱭᱟᱜ ᱵᱟᱨᱠᱳᱰ ᱜᱮ ᱛᱟᱦᱮᱸ ᱞᱮᱱᱟ᱾ ᱩᱱᱤᱭᱟᱜ ᱵᱟᱨᱠᱳᱰ ᱛᱟᱦᱮᱸ ᱠᱟᱱᱟ, ᱚᱱᱟ ᱪᱮᱫ ᱮᱱᱴᱟᱨᱯᱨᱟᱭᱤᱡᱽ ᱥᱮ ᱪᱮᱫ ᱢᱤᱫᱴᱤᱡ ᱚᱞᱚᱜᱚᱜ ᱠᱟᱱᱟ, ᱦᱮᱸ ᱥᱮ? ᱚᱱᱠᱟ ᱫᱟᱭᱟ ᱠᱟᱛᱮᱫ ᱜᱮ ᱱᱚᱝᱠᱟᱱᱟᱜ ᱡᱩᱫᱤ ᱜᱮ ᱢᱮᱥᱮᱡᱽ ᱠᱚ ᱛᱟᱵᱚᱱ ᱦᱤᱡᱩᱜᱼᱟ ᱡᱟᱦᱟᱸᱭᱟᱜ ᱦᱳᱣᱟᱴᱥᱮᱯ ᱨᱮᱜᱮ, ᱟᱹᱛᱷᱟᱹᱣᱲᱤ ᱫᱚ ᱯᱩᱭᱥᱟᱹ ᱠᱚ ᱟᱞᱚᱵᱚᱱ ᱵᱷᱮᱡᱟ ᱵᱟᱲᱟᱭ ᱢᱟ᱾ ᱢᱟᱲᱟᱝ ᱛᱮᱫᱚ ᱩᱱᱤ ᱦᱚᱲ ᱥᱟᱞᱟᱜ ᱠᱚᱱᱴᱟᱠᱴ ᱢᱟ ᱡᱟᱦᱟᱸ ᱞᱮᱠᱟ ᱨᱮᱜᱮ᱾ ᱦᱳᱭ᱾ ᱤᱱᱟᱹ ᱯᱚᱨᱮ ᱥᱟᱹᱨᱤᱛᱮ ᱵᱟᱡᱟᱣ ᱠᱟᱱᱟ ᱪᱮ ᱵᱟᱭ ᱵᱟᱡᱟᱣ ᱠᱟᱱᱟ ᱵᱟᱰᱟᱭ ᱠᱟᱛᱮᱫ ᱯᱩᱭᱥᱟᱹ ᱫᱚ ᱵᱷᱮᱡᱟᱭ ᱢᱟ᱾ ᱦᱳᱭ᱾ ᱛᱚ ᱱᱚᱜᱼᱚ ᱱᱚᱝᱠᱟ ᱠᱚ ᱦᱮᱠ ᱮᱫ ᱛᱟᱵᱚᱱ᱾ ᱟᱨ ᱡᱟᱦᱟᱸ ᱛᱤᱱᱟᱹᱜ ᱜᱮ ᱤᱱᱥᱴᱟᱜᱨᱟᱢ ᱠᱚ ᱪᱟᱹᱞᱩᱭᱮᱫ ᱟᱨ ᱵᱟᱝ ᱦᱳᱣᱟᱴᱥᱮᱯ ᱠᱚ ᱦᱩᱭᱮᱱ, ᱜᱩᱜᱩᱞ ᱠᱚ ᱪᱟᱹᱞᱩᱭᱮᱱ, ᱛᱚ ᱚᱸᱰᱮ ᱢᱤᱫᱴᱟᱝ ᱯᱷᱟᱥᱴ ᱴᱟᱭᱤᱢ ᱱᱟᱦᱟᱜ ᱡᱟᱦᱟᱸᱭ ᱠᱤᱱ ᱳᱯᱮᱱᱮᱫᱼᱟ ᱠᱤᱱ, ᱢᱟᱱᱮ ᱱᱟᱣᱟ ᱯᱷᱳᱱ ᱨᱮᱱᱟᱜ, ᱮᱱᱠᱷᱟᱱ ᱚᱸᱰᱮ ᱚᱞ ᱦᱤᱡᱩᱜᱼᱟ ᱮᱞᱟᱣ, ᱟᱨ ᱢᱤᱫᱴᱟᱝ ᱪᱮᱫ ᱚᱞ ᱪᱚ ᱦᱤᱡᱩᱜᱼᱟ, ᱚᱱᱟ ᱵᱟᱹᱞᱤᱧ ᱩᱭᱦᱟᱹᱨᱮᱜᱼᱟ᱾ ᱛᱚ ᱮᱞᱟᱣ ᱫᱚ ᱟᱞᱚᱵᱚᱱ ᱮᱞᱟᱣ ᱠᱟᱜ ᱢᱟ, ᱚᱱᱟ ᱫᱚ ᱚᱯᱷ ᱨᱮᱜᱮ ᱵᱚᱱ ᱫᱚᱦᱚ ᱠᱟᱜ ᱢᱟ᱾ ᱡᱟᱦᱟᱸ ᱱᱳᱴᱤᱯᱷᱤᱠᱮᱥᱚᱱ ᱦᱩᱭᱮᱱ ᱟᱨ ᱵᱟᱝ ᱡᱟᱦᱟᱸ ᱛᱤᱱᱟᱹᱜ ᱜᱮ ᱱᱟᱦᱟᱜ ᱯᱟᱨᱢᱤᱥᱚᱱ ᱢᱮᱱᱟᱜ ᱫᱚ ᱵᱟᱰᱟᱭ ᱟᱠᱟᱫ ᱜᱮᱫᱚ ᱱᱟᱦᱟᱜ ᱵᱚᱱ, ᱛᱚ ᱡᱚᱛᱚ ᱨᱮᱫᱚ ᱮᱞᱟᱣ ᱫᱚ ᱟᱞᱚᱵᱚᱱ ᱮᱞᱟᱣ ᱠᱟᱜ ᱢᱟ᱾ ᱠᱤᱪᱷᱩ ᱜᱟᱱ ᱡᱟᱭᱜᱟ ᱨᱮᱜᱮ ᱵᱚᱱ ᱮᱞᱟᱣ ᱠᱟᱜ ᱢᱟ᱾ ᱚᱱᱟ ᱠᱚᱨᱮ ᱠᱷᱚᱱ ᱦᱚᱸ ᱦᱮᱠ ᱦᱩᱭ ᱫᱟᱲᱮᱭᱟᱜ ᱠᱟᱱ ᱜᱮᱭᱟ᱾ ᱟᱵᱚ ᱡᱩᱫᱤ ᱯᱟᱨᱢᱤᱥᱚᱱ ᱵᱚᱱ ᱮᱢᱟᱫ ᱠᱚᱣᱟ, ᱮᱱᱠᱷᱟᱱ ᱚᱞᱨᱮᱰᱤ ᱟᱠᱚ ᱫᱚ ᱯᱟᱨᱢᱤᱥᱚᱱ ᱠᱚ ᱧᱟᱢ ᱴᱷᱤᱠ ᱠᱟᱜᱼᱟ ᱦᱮᱠ ᱞᱟᱹᱜᱤᱫ ᱛᱮ᱾ ᱛᱚ ᱚᱱᱟ ᱠᱚᱨᱮ ᱠᱷᱚᱱ ᱠᱤᱪᱷᱩ ᱵᱟᱧᱪᱟᱣ ᱫᱷᱟᱨᱟ ᱛᱟᱦᱮᱱ ᱢᱟ᱾ ᱟᱪᱪᱷᱟ ᱵᱚᱭᱦᱟ, ᱟᱹᱵᱤᱱᱟᱜ ᱡᱟᱦᱟᱱᱟᱜ ᱵᱮᱝᱠ ᱮᱠᱟᱣᱩᱱᱴ ᱠᱚ ᱛᱟᱦᱮᱸ ᱞᱮᱱᱟ? ᱦᱳᱭ᱾ ᱛᱚ ᱚᱱᱟ ᱠᱚᱨᱮ ᱠᱷᱚᱱ ᱠᱤᱪᱷᱩ ᱜᱟᱱ ᱠᱟᱹᱣᱰᱤ ᱫᱚ ᱚᱰᱚᱠ ᱟᱠᱟᱱᱟ ᱪᱮ ᱢᱮᱱᱟᱜ ᱜᱮᱭᱟ? ᱵᱟᱝᱟ, ᱚᱱᱟ ᱠᱚᱫᱚ ᱦᱟᱸᱜ ᱢᱮᱱᱟᱜ ᱜᱮᱭᱟ ᱛᱟᱵᱚᱱ᱾ ᱚᱱᱟ ᱠᱚᱫᱚ ᱥᱮᱵᱷ ᱨᱮᱜᱮ ᱯᱩᱨᱟᱹ ᱢᱮᱱᱟᱜᱼᱟ? ᱥᱮᱵᱷ ᱨᱮᱜᱮ ᱢᱮᱱᱟᱜᱼᱟ, ᱦᱳᱭ᱾ ᱚᱱᱟ ᱵᱟᱠᱷᱟᱱ ᱚᱱᱟ ᱠᱚᱨᱮ ᱠᱷᱚᱱ ᱡᱩᱫᱤ ᱠᱚ ᱦᱮᱠ ᱠᱟᱜᱼᱟ, ᱟᱹᱰᱤ ᱢᱩᱥᱠᱤᱞ ᱜᱮᱭᱟ᱾ ᱵᱟᱝ, ᱚᱱᱟ ᱫᱚ ᱵᱟᱠᱚ ᱦᱮᱠ ᱟᱠᱟᱱᱟ ᱦᱮᱠ ᱫᱚ᱾ ᱟᱨ ᱱᱚᱣᱟ ᱵᱷᱤᱰᱤᱭᱳ ᱨᱮᱫᱚ ᱱᱚᱣᱟ ᱜᱮᱞᱮ ᱞᱟᱹᱭ ᱟᱯᱮ ᱠᱟᱱᱟ ᱛᱟᱵᱚᱱ, ᱡᱟᱦᱟᱸ ᱜᱮ ᱤᱧᱟᱹᱜ ᱨᱮ ᱦᱩᱭᱮᱱ, ᱵᱟᱝ ᱡᱟᱦᱟᱸᱭᱟᱜ ᱨᱮᱜᱮ ᱦᱩᱭᱮᱱ, ᱟᱨ ᱢᱤᱫ ᱦᱚᱲᱟᱜ ᱨᱮ ᱦᱩᱭᱮᱱ, ᱦᱳᱣᱟᱴᱥᱮᱯ ᱨᱮ ᱡᱩᱫᱤ ᱱᱚᱝᱠᱟᱱᱟᱜ ᱟᱹᱛᱷᱟᱹᱣᱲᱤ ᱡᱟᱦᱟᱸ ᱵᱷᱤᱰᱤᱭᱳ ᱠᱚ ᱵᱷᱮᱡᱟᱭᱟ, ᱡᱩᱫᱤ ᱯᱷᱳᱱ ᱠᱟᱛᱮᱫ ᱠᱚ ᱢᱮᱛᱟ ᱯᱮᱭᱟ, ᱛᱚᱵᱮ ᱮᱱᱟᱝ ᱜᱮ ᱦᱳᱭ, ᱯᱩᱭᱥᱟᱹ ᱫᱚ ᱵᱷᱮᱡᱟᱭ ᱯᱮ, ᱟᱨ ᱵᱟᱠᱷᱟᱱ ᱟᱹᱛᱷᱟᱹᱣᱲᱤ ᱟᱞᱚ ᱵᱷᱮᱡᱟᱭᱟ᱾ ᱟᱨ ᱵᱟᱠᱷᱟᱱ ᱦᱩᱭ ᱫᱟᱲᱮᱭᱟᱜᱼᱟ ᱱᱩᱠᱩ ᱦᱮᱠᱟᱨᱟᱜ ᱢᱟ ᱪᱮᱫ ᱴᱷᱤᱠᱟᱹᱬ ᱵᱟᱹᱱᱩᱜ ᱛᱟᱠᱚᱣᱟ, ᱵᱟᱠᱷᱟᱱ ᱟᱨᱦᱚᱸ ᱡᱟᱦᱟᱸᱭ ᱯᱩᱭᱥᱟᱹ ᱵᱷᱮᱡᱟ ᱠᱟᱜᱼᱟ ᱩᱱᱤ ᱮᱠᱟᱣᱩᱱᱴ ᱠᱷᱚᱱ ᱟᱨᱦᱚᱸ ᱯᱩᱭᱥᱟᱹ ᱟᱨᱦᱚᱸ, ᱦᱳᱭ, ᱜᱮᱫ ᱫᱟᱲᱮᱭᱟᱜᱼᱟ᱾ ᱚᱱᱟ ᱦᱚᱸ ᱦᱩᱭᱩᱜ ᱠᱟᱱᱟ᱾ ᱟᱨ ᱢᱤᱫᱴᱤᱡ ᱠᱟᱛᱷᱟ, ᱱᱩᱱᱟᱹᱜ ᱠᱚ ᱪᱟᱹᱞᱩᱣᱟ ᱱᱩᱠᱩ ᱫᱚ, ᱦᱮᱸ ᱥᱮ, ᱡᱟᱦᱟᱸ ᱛᱤᱱᱟᱹᱜ ᱤᱧᱟᱹᱜ ᱮᱠᱟᱣᱩᱱᱴ ᱨᱮ ᱵᱟ ᱤᱧᱟᱹᱜ ᱯᱷᱳᱱ ᱨᱮ ᱢᱮᱱᱟᱜ ᱠᱚᱣᱟ, ᱥᱮᱵᱷ ᱠᱚ, ᱡᱟᱦᱟᱸ ᱯᱩᱞᱤᱥ ᱠᱚ, ᱮᱥᱯᱤ ᱠᱚ ᱢᱮᱱᱟᱜ ᱠᱚᱣᱟ, ᱮᱥᱟᱭ ᱠᱚ ᱢᱮᱱᱟᱜ ᱠᱚᱣᱟ, ᱦᱳᱭ᱾ ᱩᱱᱠᱩᱣᱟᱜ ᱨᱮᱫᱚ ᱚᱱᱟ ᱫᱚ ᱵᱟᱭ ᱪᱟᱞᱟᱣ ᱟᱠᱟᱱᱟ᱾ ᱚ, ᱩᱱᱠᱩᱣᱟᱜ ᱨᱮᱫᱚ ᱱᱟᱦᱟᱜ ᱵᱟᱭ ᱩᱱᱠᱩ ᱫᱚ ᱵᱟᱭ ᱪᱟᱞᱟᱣ ᱟᱠᱟᱱᱟ᱾ ᱠᱷᱟᱹᱞᱤ ᱱᱚᱨᱢᱟᱞ ᱦᱚᱲ ᱴᱷᱮᱱ ᱱᱚᱨᱢᱟᱞ ᱦᱚᱲ ᱴᱷᱮᱱ ᱜᱮ ᱪᱟᱞᱟᱣ ᱟᱠᱟᱱᱟ᱾ ᱚᱱᱮ ᱡᱟᱦᱟᱸᱭ ᱮᱥᱯᱤᱭᱟᱜ ᱱᱚᱢᱵᱚᱨ ᱢᱮᱱᱟᱜᱼᱟ ᱤᱧ ᱴᱷᱮᱱ, ᱦᱳᱭ᱾ ᱟᱪᱪᱷᱟ, ᱱᱚᱰᱮ ᱟᱵᱚ ᱮᱥᱟᱭ ᱢᱮᱱᱟᱭᱟ, ᱩᱱᱤᱭᱟᱜ ᱦᱚᱸ ᱢᱮᱱᱟᱜᱼᱟ, ᱩᱱᱠᱩ ᱴᱷᱮᱱ ᱫᱚ ᱵᱟᱭ ᱪᱟᱞᱟᱣ ᱟᱠᱟᱱᱟ, ᱢᱮᱥᱮᱡᱽ ᱜᱮ ᱵᱟᱭ ᱪᱟᱞᱟᱣ ᱟᱠᱟᱱᱟ ᱚᱸᱰᱮ ᱫᱚ᱾ ᱠᱷᱟᱹᱞᱤ ᱱᱚᱣᱟ ᱫᱚ ᱱᱟᱦᱟᱜ ᱟᱵᱚ ᱡᱟᱦᱟᱸᱭ ᱡᱮᱱᱟᱨᱮᱞ ᱦᱚᱲ ᱢᱮᱱᱟᱜ ᱵᱚᱱᱟ, ᱦᱳᱭ᱾ ᱩᱱᱠᱩ ᱴᱷᱮᱱ ᱜᱮ ᱱᱟᱦᱟᱜ ᱚᱱᱟ ᱢᱮᱥᱮᱡᱽ ᱪᱟᱞᱟᱣ ᱢᱮᱥᱮᱡᱽ ᱫᱚ ᱪᱟᱞᱟᱣ ᱟᱠᱟᱱᱟ᱾ ᱟᱹᱞᱤᱧ ᱫᱚᱞᱤᱧ ᱢᱮᱱᱟ, ᱱᱚᱜᱼᱚᱭ ᱡᱟᱦᱟᱸ ᱞᱤᱧ ᱢᱮᱱ ᱠᱮᱫ ᱞᱮᱠᱟ, ᱢᱟᱲᱟᱝ ᱫᱚ ᱡᱟᱦᱟᱸᱭᱟᱜ ᱯᱷᱳᱴᱳ ᱜᱮ ᱟᱨ ᱵᱟᱝ ᱡᱟᱦᱟᱸᱭᱟᱜ ᱪᱤᱛᱟᱹᱨ ᱜᱮ ᱱᱟᱦᱟᱜ ᱜᱩᱨᱞᱟᱹ ᱜᱩᱨᱞᱤ ᱜᱚᱫᱚᱜ ᱨᱮᱦᱚᱸ ᱟᱨ ᱵᱟᱝ ᱵᱟᱨᱠᱳᱰ ᱦᱚᱸ, ᱩᱱᱟᱹᱜ ᱞᱚᱜᱚᱱ ᱫᱚ ᱯᱩᱭᱥᱟᱹ ᱫᱚ ᱟᱞᱚᱵᱚᱱ ᱵᱷᱮᱡᱟᱭ ᱢᱟ᱾ ᱠᱤᱪᱷᱤ ᱛᱚᱞᱟᱥ ᱧᱚᱜ ᱢᱟ, ᱥᱟᱹᱨᱤ ᱪᱮ ᱠᱷᱟᱹᱞᱤ ᱠᱤᱱ ᱵᱟᱡᱟᱣ ᱠᱟᱱᱟ᱾ ᱦᱳᱭ᱾ ᱡᱟᱦᱟᱸᱭ ᱜᱮ ᱱᱩᱭ ᱵᱟᱝ ᱟᱨ ᱡᱩᱫᱤ ᱜᱮ ᱯᱷᱳᱱ ᱵᱟᱭ ᱞᱟᱜᱟᱣ ᱩᱛᱟᱹᱨᱚᱜᱼᱟ, ᱩᱱᱠᱩ ᱟᱹᱛᱩ ᱨᱮᱦᱚᱸ ᱟᱨ ᱵᱟᱠᱷᱟᱡ ᱩᱱᱠᱩ ᱨᱮᱱ ᱡᱚᱴᱟᱣ ᱠᱚᱲᱟ ᱴᱷᱮᱱ ᱦᱚᱸ ᱠᱚᱱᱴᱟᱠᱴ ᱫᱚᱦᱚᱭ ᱢᱟ᱾ ᱟᱹᱛᱷᱟᱹᱣᱲᱤ ᱡᱮᱢᱚᱱ ᱯᱩᱭᱥᱟᱹ ᱟᱞᱚᱵᱚᱱ ᱥᱮᱱᱰ ᱢᱟ, ᱦᱮᱸ ᱥᱮ? ᱟᱨ ᱠᱷᱟᱹᱞᱤ ᱵᱮᱠᱟᱨ ᱟᱵᱚᱣᱟᱜ ᱯᱩᱭᱥᱟᱹ ᱛᱟᱵᱚᱱ ᱠᱷᱟᱹᱞᱤ ᱵᱮᱠᱟᱨ ᱢᱟᱱᱮ ᱫᱟᱜ ᱨᱮ ᱵᱚᱦᱮᱞ ᱜᱤᱰᱤᱜᱼᱟ ᱛᱟᱵᱚᱱ᱾ ᱦᱚᱸ᱾ ᱚᱱᱮ ᱚᱱᱠᱟ ᱛᱚᱵᱮ ᱠᱷᱚᱵᱚᱨ ᱞᱤᱧ ᱞᱟᱹᱭᱟᱫ ᱵᱚᱱᱟ᱾ ᱱᱟᱯᱟᱭ ᱨᱮᱜᱮ ᱱᱟᱦᱟᱜ ᱱᱩᱠᱤᱱ ᱵᱚᱭᱦᱟ ᱛᱟᱹᱠᱤᱱ ᱦᱚᱸ ᱢᱮᱱᱟᱜ ᱯᱩᱨᱟᱹ ᱠᱤᱱᱟ᱾ ᱱᱟᱯᱟᱭ ᱨᱮᱜᱮ ᱢᱮᱱᱟᱜ ᱢᱮᱲᱦᱮᱫ ᱛᱤ ᱢᱮᱲᱦᱮᱫ ᱡᱟᱸᱜᱟ ᱜᱮ ᱢᱮᱱᱟᱜ ᱠᱤᱱᱟ᱾ ᱢᱟᱲᱟᱝ ᱡᱟᱦᱟᱸ ᱞᱮᱠᱟ ᱠᱤᱱ ᱛᱟᱦᱮᱸ ᱞᱮᱱᱟ, ᱢᱮᱲᱦᱮᱫ ᱡᱟᱸᱜᱟ ᱜᱮᱵᱚᱱ ᱛᱟᱦᱮᱱ ᱢᱟ᱾ ᱡᱚᱛᱚ ᱦᱚᱲ ᱵᱚᱱ ᱛᱟᱦᱮᱱ ᱢᱟ᱾ ᱦᱳᱭ᱾ ᱢᱟᱲᱟᱝ ᱡᱟᱦᱟᱸ ᱞᱮᱠᱟ ᱠᱤᱱ ᱛᱟᱦᱮᱸ ᱞᱮᱱᱟ, ᱱᱤᱛᱚᱜ ᱦᱚᱸ ᱱᱟᱦᱟᱜ ᱚᱱᱠᱟ ᱜᱮ ᱢᱮᱱᱟᱜ ᱠᱤᱱᱟ᱾ ᱟᱨ ᱡᱚᱛᱚ ᱦᱚᱲ ᱱᱟᱯᱟᱭ ᱨᱮᱜᱮ ᱵᱚᱱ ᱛᱟᱦᱮᱱ ᱢᱟ, ᱚᱱᱟ ᱜᱮᱞᱮ ᱟᱥᱚᱜ ᱠᱟᱱᱟ᱾ ᱟᱨ ᱥᱳᱥᱟᱞ ᱢᱤᱰᱤᱭᱟ ᱛᱮᱫᱚ ᱱᱟᱦᱟᱜ ᱱᱤᱭᱟᱹ ᱜᱮ ᱱᱟᱦᱟᱜ ᱥᱤᱠᱠᱷᱤᱛ ᱞᱮ ᱮᱢᱟ ᱯᱮ ᱠᱟᱱᱟ ᱡᱮ ᱟᱨᱦᱚᱸ ᱡᱮᱢᱚᱱ ᱱᱚᱝᱠᱟ ᱟᱞᱚ ᱦᱩᱭᱩᱜ ᱢᱟ᱾ ᱟᱨ ᱵᱟᱠᱷᱟᱱ ᱯᱩᱭᱥᱟᱹ ᱜᱮᱵᱚᱱ ᱮᱲᱮ ᱦᱚᱪᱚᱜᱼᱟ᱾ ᱟᱨ ᱡᱟᱦᱟᱸ ᱛᱤᱱᱟᱹᱜ ᱜᱮ ᱱᱟᱦᱟᱜ ᱯᱩᱭᱥᱟᱹ ᱵᱚᱱ ᱵᱷᱮᱡᱟ ᱜᱚᱫᱟ, ᱡᱩᱫᱤ ᱵᱮᱵᱷᱩᱞ ᱛᱮᱵᱚᱱ ᱵᱷᱮᱡᱟ ᱜᱚᱫᱟ, ᱛᱚ ᱚᱸᱰᱮ ᱱᱟᱦᱟᱜ ᱧᱩᱛᱩᱢ ᱚᱞᱚᱜᱚᱜ ᱜᱮᱭᱟ ᱡᱮ ᱫᱷᱚᱨᱟ ᱡᱟᱣ ᱟᱹᱞᱤᱧᱟᱜ ᱨᱮᱱᱟᱜ ᱯᱮ ᱵᱷᱮᱡᱟ, ᱟᱹᱞᱤᱧ ᱞᱤᱧ ᱵᱷᱮᱡᱟᱣ ᱠᱟᱱᱟ ᱢᱮᱱᱛᱮ, ᱛᱚ ᱚᱸᱰᱮ ᱱᱟᱦᱟᱜ ᱟᱹᱞᱤᱧᱟᱜ ᱧᱩᱛᱩᱢ ᱚᱞ ᱚᱰᱚᱠᱚᱜ ᱜᱮᱭᱟ᱾ ᱛᱚ ᱚᱱᱟ ᱠᱚ ᱱᱟᱥᱮ ᱠᱚᱱᱯᱷᱟᱨᱢ ᱧᱚᱜ ᱠᱟᱛᱮᱫ, ᱟᱨ ᱡᱩᱫᱤ ᱮᱴᱟᱜ ᱦᱚᱲᱟᱜ ᱚᱰᱚᱠᱚᱜ ᱠᱟᱱᱟ, ᱛᱚᱵᱮ ᱫᱚ ᱵᱤᱞᱠᱩᱞ ᱟᱞᱚᱵᱚᱱ ᱵᱷᱮᱡᱟᱭ ᱢᱟ, ᱯᱩᱨᱟᱹ ᱛᱚᱞᱟᱥ ᱧᱚᱜ ᱠᱟᱛᱮᱫ ᱵᱚᱱ ᱵᱷᱮᱡᱟᱭ ᱢᱟ᱾ ᱛᱚ ᱤᱱᱟᱹᱜ ᱢᱤᱫᱴᱟᱜ ᱩᱭᱦᱟᱹᱨ ᱫᱚᱦᱚ ᱠᱟᱜ ᱢᱟ ᱛᱟᱵᱚᱱ᱾ ᱡᱟᱦᱟᱸ ᱛᱤᱥ ᱜᱮ ᱟᱯᱮᱭᱟᱜ ᱯᱷᱳᱱ ᱨᱮ ᱡᱩᱫᱤ ᱦᱚᱸ OTP ᱦᱮᱡ ᱮᱱ ᱵᱮᱝᱠ ᱯᱟᱥᱴᱟ ᱥᱮᱫ ᱠᱷᱚᱱ ᱱᱟᱜ, ᱟᱨ ᱵᱮᱝᱠ ᱵᱟᱞᱟ ᱫᱚ ᱚᱱᱠᱟ ᱫᱚ OTP ᱫᱚ ᱛᱤᱥ ᱦᱚᱸ ᱵᱟᱠᱚ ᱵᱷᱮᱡᱟᱭᱟ᱾ ᱱᱚᱝᱠᱟᱱ ᱦᱮᱠ ᱥᱟᱭᱵᱟᱨ ᱵᱟᱞᱟ ᱜᱮ ᱱᱟᱜ ᱠᱚ OTP ᱫᱚᱠᱚ ᱵᱷᱮᱡᱟᱭᱟ᱾ ᱛᱚ ᱚᱱᱟ OTP ᱫᱚ ᱟᱯᱮ ᱡᱟᱦᱟᱸ ᱛᱤᱨᱮ ᱢᱮᱫ ᱥᱟᱢᱱᱟ ᱨᱮ ᱟᱨ ᱵᱟᱝ ᱪᱮᱫ ᱪᱚᱯᱮ ᱠᱟᱹᱢᱤ ᱦᱚᱪᱚᱭᱮᱫ, ᱮᱯᱞᱟᱭ ᱦᱚᱪᱚᱭᱮᱫ, ᱩᱱ ᱡᱚᱦᱚᱜ ᱜᱮ OTP ᱫᱚ ᱮᱢ ᱯᱮ᱾ ᱟᱨ ᱵᱟᱠᱷᱟᱱ ᱡᱟᱦᱟᱸᱭ ᱜᱮ ᱯᱷᱳᱱ ᱠᱟᱛᱮ ᱢᱮᱱ ᱜᱚᱫ ᱟᱵᱚᱱᱟ, "ᱱᱤᱱᱟᱹᱜ ᱰᱷᱮᱨ OTP ᱞᱟᱹᱭ ᱜᱚᱫ ᱟᱹᱧ ᱢᱮ", ᱚᱱᱟ ᱛᱮᱦᱚᱸ ᱦᱮᱠᱚᱜ ᱠᱟᱱᱟ᱾ ᱛᱚ ᱚᱱᱟ ᱠᱚᱨᱮ ᱠᱷᱚᱱ ᱦᱚᱸ ᱵᱟᱧᱪᱟᱣ ᱠᱟᱛᱮ ᱛᱟᱦᱮᱱ ᱢᱟ᱾ ᱱᱩᱠᱤᱱ ᱵᱚᱭᱦᱟ ᱛᱟᱹᱠᱤᱱ ᱫᱚ ᱱᱟᱦᱟᱜ ᱱᱤᱛᱚᱜ ᱫᱚ ᱯᱩᱨᱟᱹ ᱴᱷᱤᱠ ᱴᱷᱟᱠ ᱨᱮᱜᱮ ᱢᱮᱱᱟᱜ ᱠᱤᱱᱟ, ᱯᱷᱤᱴ ᱯᱷᱟᱴ ᱜᱮ ᱢᱮᱱᱟᱜ ᱠᱤᱱᱟ᱾ ᱢᱟᱲᱟᱝ ᱡᱟᱦᱟᱸ ᱞᱮᱠᱟ ᱢᱮᱲᱦᱮᱫ ᱛᱤ ᱢᱮᱲᱦᱮᱫ ᱡᱟᱸᱜᱟ ᱠᱤᱱ ᱛᱟᱦᱮᱸ ᱞᱮᱱᱟ, ᱱᱤᱛᱚᱜ ᱦᱚᱸ ᱱᱟᱦᱟᱜ ᱚᱱᱠᱟ ᱜᱮ ᱢᱮᱲᱦᱮᱫ ᱛᱤ ᱢᱮᱲᱦᱮᱫ ᱡᱟᱸᱜᱟ ᱜᱮ ᱢᱮᱱᱟᱜ ᱟᱠᱟᱫ ᱠᱤᱱᱟ᱾ ᱛᱚ ᱱᱚᱣᱟ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ᱾ ᱡᱟᱭᱡᱩᱜᱽ ᱡᱤᱭᱟᱹᱲ ᱛᱟᱦᱮᱱ ᱢᱟᱵᱚᱱ ᱡᱚᱛᱚ ᱦᱚᱲ᱾ ᱟᱨ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾